ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱠᱚᱭᱟᱜ ᱵᱟᱯᱚᱛᱛᱤ ᱥᱚᱢᱯᱚᱛᱛᱤ ᱦᱚᱸ ᱵᱟᱝ ᱠᱟᱱᱟ᱾ ᱱᱚᱰᱮ ᱡᱚᱛᱚ ᱴᱷᱮᱱ ᱜᱮ ᱱᱮᱦᱚᱨ ᱛᱟᱦᱮᱱ ᱠᱟᱱᱟ ᱥᱮ ᱫᱤᱥᱟᱹ ᱫᱚᱦᱚ ᱛᱟᱦᱮᱱ ᱠᱟᱱᱟ ᱡᱮ ᱥᱟᱶᱛᱟ ᱟᱹᱨᱤ ᱡᱟᱦᱟᱸ ᱢᱮᱱᱟᱜ ᱟᱱ ᱛᱟᱵᱚᱱᱟ, ᱚᱱᱟ ᱵᱟᱝ ᱛᱟᱨᱟᱞ ᱵᱟᱥᱟᱞ ᱠᱟᱛᱮ ᱚᱠᱟ ᱞᱮᱠᱟᱛᱮ ᱟᱵᱚ ᱨᱟᱡᱽᱟᱹᱨᱤ ᱨᱮᱵᱚᱱ ᱥᱮᱴᱮᱨ ᱫᱟᱲᱮᱭᱟᱜᱼᱟ, ᱚᱱᱟ ᱨᱮᱱᱟᱜ ᱯᱟᱱᱛᱷᱟ ᱟᱵᱚ ᱫᱚᱲᱦᱟ ᱠᱟᱨᱛᱮ ᱯᱟᱸᱡᱟ ᱦᱩᱭᱩᱜ ᱛᱟᱵᱚᱱᱟ, ᱱᱟᱣᱟ ᱠᱟᱨᱛᱮ ᱯᱟᱸᱡᱟ ᱦᱩᱭᱩᱜ ᱛᱟᱵᱚᱱᱟ᱾ ᱛᱚᱵᱮᱭᱮᱱᱟ ᱜᱮ ᱟᱵᱚ ᱟᱵᱚᱣᱟᱜ ᱥᱟᱶᱛᱟ ᱟᱹᱨᱤ ᱥᱟᱶ ᱥᱟᱶᱛᱮ ᱨᱟᱡᱽᱟᱹᱨᱤ ᱨᱮᱱᱟᱜ ᱡᱟᱦᱟᱸ ᱟᱹᱭᱫᱟᱹᱨ, ᱚᱱᱟ ᱟᱵᱚ ᱥᱟᱶᱛᱟ ᱛᱟᱞᱟ ᱨᱤᱱᱤᱡ ᱢᱤᱫ ᱡᱩᱞᱩᱜ ᱤᱯᱤᱞ ᱛᱮᱦᱮᱧ ᱟᱵᱚ ᱠᱚ ᱵᱟᱹᱜᱤ ᱠᱟᱛᱮ ᱪᱟᱞᱟᱣ ᱮᱱᱟᱭ ᱵᱚᱸᱜᱟ ᱫᱤᱥᱚᱢ ᱛᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱯᱟᱨᱟᱱᱤᱠ ᱵᱟᱵᱟ ᱚᱨᱡᱩᱱ ᱦᱮᱢᱵᱨᱚᱢ ᱴᱨᱮᱱ ᱫᱩᱨᱜᱷᱚᱴᱚᱱᱟ ᱛᱮ ᱟᱵᱚ ᱥᱟᱱᱟᱢ ᱠᱚ ᱵᱟᱹᱜᱤ ᱦᱚᱴᱚ ᱠᱟᱛᱮ ᱛᱮᱦᱮᱧ ᱪᱟᱞᱟᱣ ᱮᱱᱟᱭ ᱵᱚᱸᱜᱟ ᱫᱤᱥᱚᱢ ᱛᱮ᱾ ᱵᱟᱝᱢᱟ ᱵᱟᱲᱟᱭ ᱧᱟᱢ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱯᱚᱱᱚᱛ ᱢᱤᱫᱩᱱ ᱞᱟᱹᱜᱤᱫ ᱛᱮ ᱡᱟᱦᱟᱸ ᱜᱟᱞᱢᱟᱨᱟᱣ ᱛᱟᱦᱮᱸ ᱠᱟᱱᱟ ᱟᱨ ᱚᱱᱟ ᱜᱟᱞᱢᱟᱨᱟᱣ ᱠᱷᱚᱱᱟᱜ ᱨᱩᱣᱟᱹᱲ ᱚᱠᱛᱚ ᱨᱮᱜᱮ ᱰᱩᱣᱟ ᱨᱮᱱᱟᱜ ᱨᱮᱞᱣᱮ ᱥᱴᱮᱥᱚᱱ ᱨᱮ ᱴᱨᱮᱱ ᱫᱩᱨᱜᱷᱚᱴᱚᱱᱟ ᱛᱮ ᱱᱩᱭ ᱫᱚ ᱟᱵᱚ ᱥᱟᱱᱟᱢ ᱠᱚ ᱵᱟᱹᱜᱤ ᱦᱚᱴᱚ ᱠᱟᱛᱮ ᱪᱟᱞᱟᱣ ᱮᱱᱟᱭ᱾ ᱟᱨ ᱚᱱᱟ ᱥᱟᱶᱛᱮ ᱱᱚᱣᱟ ᱦᱚᱸ ᱵᱟᱲᱟᱭ ᱧᱟᱢ ᱟᱠᱟᱱᱟ, ᱚᱨᱡᱩᱱ ᱜᱚᱢᱠᱮᱭᱟᱜ ᱴᱨᱮᱱ ᱫᱩᱨᱜᱷᱚᱴᱚᱱᱟ ᱦᱩᱭ ᱯᱚᱨᱮ ᱚᱸᱰᱮ ᱠᱷᱚᱱ ᱡᱚᱠᱷᱚᱱ ᱢᱮᱫᱽᱱᱤᱯᱩᱨ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱟᱹᱜᱩᱭ ᱠᱟᱱ ᱛᱟᱦᱮᱸᱫ ᱟᱨ ᱟᱹᱜᱩ ᱚᱠᱛᱚ ᱨᱮᱜᱮ ᱢᱮᱫᱽᱱᱤᱯᱩᱨ ᱢᱮᱰᱤᱠᱮᱞ ᱠᱚᱞᱮᱡᱽ ᱦᱚᱥᱯᱤᱴᱟᱞ ᱟᱹᱣᱨᱤ ᱛᱤᱭᱳᱜ ᱨᱮᱜᱮ ᱩᱱᱤ ᱫᱚ ᱵᱚᱸᱜᱟ ᱫᱤᱥᱚᱢ ᱛᱮ ᱪᱟᱞᱟᱣ ᱮᱱᱟᱭ ᱢᱮᱱᱛᱮ ᱵᱟᱲᱟᱭ ᱟᱠᱟᱱᱟ᱾ ᱚᱨᱡᱩᱱ ᱦᱮᱢᱵᱨᱚᱢ ᱜᱚᱢᱠᱮ ᱫᱚ 22 ᱢᱮ 1968 ᱥᱟᱞ ᱨᱮ ᱯᱚᱥᱪᱤᱢ ᱵᱟᱝᱞᱟ ᱯᱚᱱᱚᱛ ᱨᱮ ᱢᱮᱱᱟᱜ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱠᱮᱥᱯᱩᱨ ᱵᱞᱚᱠ ᱢᱚᱝᱜᱚᱞᱵᱟᱸᱫᱤ ᱰᱟᱠ ᱚᱲᱟᱜ ᱛᱟᱹᱨᱤ ᱨᱮ ᱢᱮᱱᱟᱜ ᱪᱟᱸᱫᱽᱢᱩᱲᱟᱹ ᱟᱛᱳ ᱨᱮᱭ ᱡᱟᱱᱟᱢ ᱞᱮᱱᱟ᱾ ᱟᱯᱟᱛ ᱧᱩᱛᱩᱢ ᱫᱚ ᱠᱤᱥᱳᱨ ᱢᱳᱦᱚᱱ ᱦᱮᱢᱵᱨᱚᱢ ᱟᱨ ᱮᱸᱜᱟᱛ ᱧᱩᱛᱩᱢ ᱫᱚ ᱯᱟᱱᱢᱩᱱᱤ ᱦᱮᱢᱵᱨᱚᱢ᱾ ᱮᱛᱚᱦᱚᱵ ᱚᱞᱚᱜ ᱯᱟᱲᱦᱟᱣ ᱫᱚ ᱪᱟᱸᱫᱽᱢᱩᱲᱟᱹ ᱯᱨᱟᱭᱢᱟᱨᱤ ᱥᱠᱩᱞ ᱨᱮᱜᱮ ᱦᱩᱭ ᱞᱮᱱ ᱛᱟᱭᱟ᱾ ᱚᱱᱟ ᱛᱟᱭᱱᱚᱢ 1979 ᱥᱟᱞ ᱨᱮ ᱜᱳᱫᱟᱯᱤᱥᱟᱞ MGM ᱦᱟᱭ ᱥᱠᱩᱞ ᱨᱮ ᱢᱚᱬᱮ ᱪᱟᱱᱟᱪ ᱨᱮ ᱵᱷᱚᱨᱛᱤ ᱞᱮᱱᱟᱭ᱾ ᱚᱱᱟ ᱛᱟᱭᱱᱚᱢ 1985 ᱥᱟᱞ ᱨᱮ ᱯᱷᱟᱥᱴ ᱰᱤᱵᱤᱥᱚᱱ ᱛᱮ ᱢᱟᱫᱽᱫᱷᱚᱢᱤᱠ ᱮ ᱯᱟᱥ ᱞᱮᱫᱟᱭ᱾ ᱟᱨ ᱡᱟᱦᱟᱸ ᱵᱚᱪᱷᱚᱨ ᱢᱟᱫᱽᱫᱷᱚᱢᱤᱠ ᱵᱤᱱᱤᱰ ᱮ ᱮᱢᱟᱭ, ᱚᱱᱟ ᱵᱚᱪᱷᱚᱨ ᱜᱮ ᱟᱡ ᱵᱟᱵᱟ ᱠᱤᱥᱳᱨᱤ ᱢᱳᱦᱚᱱ ᱦᱮᱢᱵᱨᱚᱢ ᱦᱚᱸ ᱵᱚᱸᱜᱟ ᱫᱤᱥᱚᱢ ᱛᱮᱭ ᱪᱟᱞᱟᱣ ᱞᱮᱱᱟᱭ᱾ ᱚᱱᱟ ᱛᱟᱭᱱᱚᱢ ᱱᱚᱭᱟ ᱵᱚᱥᱚᱛ PM ᱥᱤᱠᱠᱷᱟ ᱱᱤᱠᱮᱛᱚᱱ ᱠᱷᱚᱱ HS ᱯᱟᱥ ᱞᱮᱫᱟᱭ᱾ ᱛᱟᱭᱱᱚᱢ ᱫᱟᱨᱟᱢ ᱞᱟᱯᱷᱟᱝ ᱥᱮᱪᱮᱫ ᱞᱟᱹᱜᱤᱫ BSc honours ᱛᱮ ᱢᱮᱫᱽᱱᱤᱯᱩᱨ ᱠᱚᱞᱮᱡᱽ ᱨᱮ ᱵᱷᱚᱨᱛᱤ ᱞᱮᱱᱟᱭ᱾ ᱢᱮᱱᱠᱷᱟᱱ ᱠᱟᱹᱣᱰᱤ ᱟᱱᱟᱴ ᱠᱷᱟᱹᱛᱤᱨ ᱛᱮ ᱚᱞᱚᱜ ᱯᱟᱲᱦᱟᱣ ᱫᱚ ᱟᱫᱷᱟ ᱫᱷᱩᱨᱟᱹ ᱨᱮᱜᱮ ᱵᱚᱱᱫᱚ ᱞᱮᱱ ᱛᱟᱭᱟ᱾ ᱟᱨ ᱚᱱᱟ ᱛᱟᱭᱱᱚᱢ ᱛᱟᱭᱱᱚᱢ ᱜᱮ 1989 ᱥᱟᱞ ᱨᱮ ᱵᱮᱝᱠ ᱨᱮᱦᱚᱸ ᱠᱟᱹᱢᱤ ᱧᱟᱢ ᱞᱮᱫᱟᱭ᱾ ᱢᱮᱱᱠᱷᱟᱱ ᱩᱱ ᱚᱠᱛᱚ ᱨᱮ ᱠᱟᱹᱣᱰᱤ ᱟᱱᱟᱴ ᱛᱮ ᱚᱞᱚᱜ ᱯᱟᱲᱦᱟᱣ ᱵᱟᱝ ᱯᱩᱨᱟᱹᱣ ᱞᱮᱱ ᱛᱟᱭ ᱨᱮᱦᱚᱸ, ᱛᱟᱭᱱᱚᱢ ᱫᱟᱨᱟᱢ ᱵᱮᱝᱠ ᱨᱮ ᱡᱚᱠᱷᱚᱱ ᱠᱟᱹᱢᱤ ᱧᱟᱢ ᱠᱮᱫᱟ, ᱚᱱᱟ ᱛᱟᱭᱱᱚᱢ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱠᱷᱚᱱ ᱜᱨᱮᱡᱩᱭᱮᱥᱚᱱ ᱫᱚᱭ ᱠᱚᱢᱯᱞᱤᱴ ᱞᱮᱫᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱥᱟᱶ ᱥᱟᱶᱛᱮ ᱯᱟᱧᱡᱟᱵᱽ national bank Kharagpur currency chest office ᱨᱮ ᱩᱱᱤ ᱫᱚ ᱠᱟᱹᱢᱤᱭᱟᱹ ᱞᱮᱠᱟᱛᱮ ᱛᱟᱦᱮᱸ ᱠᱟᱱᱟᱭ᱾ ᱟᱨ ᱚᱱᱟ ᱥᱟᱶ ᱥᱟᱶᱛᱮ ᱯᱟᱹᱭᱞᱟᱹ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱮᱠ ᱟᱥᱮᱠᱟ ᱟᱨ ᱚᱱᱟ ᱥᱟᱶ ᱥᱟᱶᱛᱮ 2018 ᱠᱷᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱠᱟᱹᱢᱤᱭᱟᱹ ᱞᱮᱠᱟᱛᱮ ᱛᱟᱦᱮᱸ ᱠᱟᱱᱟᱭ᱾ ᱟᱨ ᱚᱱᱟ ᱞᱮᱠᱟᱛᱮ ᱱᱩᱭᱟᱜ ᱞᱟᱲᱟᱣᱱᱟ ᱞᱮᱠᱟᱛᱮ ᱥᱮ ᱱᱩᱭᱟᱜ ᱜᱚᱲᱚ ᱜᱚᱯᱚᱲᱚ ᱛᱮ ᱥᱟᱶᱛᱟ ᱨᱮᱱᱟᱜ ᱟᱹᱰᱤ ᱟᱭᱢᱟ ᱩᱛᱱᱟᱹᱣ ᱨᱮᱱᱟᱜ ᱠᱟᱹᱢᱤ ᱦᱩᱭ ᱞᱮᱱᱟ᱾ ᱟᱨ ᱛᱮᱦᱮᱧ ᱥᱟᱱᱟᱢ ᱠᱚ ᱵᱟᱹᱜᱤ ᱦᱚᱴᱚ ᱠᱟᱛᱮ ᱪᱟᱞᱟᱣ ᱮᱱᱟᱭ ᱵᱚᱸᱜᱟ ᱫᱤᱥᱚᱢ ᱛᱮ, ᱢᱮᱱᱮᱠ ᱵᱟᱝ ᱨᱩᱣᱟᱹᱲ ᱫᱤᱥᱚᱢ ᱛᱮ᱾ ᱯᱳᱭᱞᱳ ᱨᱮ ᱱᱚᱣᱟ ᱠᱩᱠᱞᱤ ᱫᱚᱦᱚ ᱦᱩᱭᱩᱜᱼᱟ ᱚᱨᱡᱩᱱ ᱜᱚᱢᱠᱮ ᱴᱷᱮᱱ᱾ ᱟᱪᱪᱷᱟ, ᱚᱨᱡᱩᱱ ᱜᱚᱢᱠᱮ, ᱟᱹᱵᱤᱱ ᱴᱷᱮᱱᱟᱜ ᱠᱩᱠᱞᱤ ᱫᱚ ᱱᱚᱣᱟ ᱠᱟᱱᱟ ᱡᱮ ᱨᱟᱡᱽᱟᱹᱨᱤ ᱟᱨ ᱢᱟᱹᱡᱷᱤ ᱟᱹᱨᱤ ᱛᱟᱞᱟᱨᱮ ᱪᱮᱫ ᱢᱤᱞ ᱢᱮᱱᱟᱜᱼᱟ ᱥᱮ ᱪᱮᱫ ᱠᱚ ᱯᱷᱟᱨᱟᱠ ᱢᱮᱱᱟᱜᱼᱟ, ᱱᱚᱣᱟ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱨᱟᱡᱽᱟᱹᱨᱤ ᱟᱨ ᱥᱚᱢᱟᱡᱽᱟᱹᱨᱤ ᱠᱤᱪᱷᱩ ᱠᱤᱪᱷᱩ ᱵᱤᱥᱚᱭ ᱢᱮᱱᱟᱜᱼᱟ, ᱚᱱᱟ ᱫᱚ ᱢᱤᱫ ᱜᱮᱭᱟ, ᱟᱨᱚ ᱠᱤᱪᱷᱩ ᱠᱤᱪᱷᱩ ᱵᱤᱥᱚᱭ ᱫᱚ ᱢᱮᱱᱟᱜᱼᱟ ᱟᱞᱟᱫᱟ ᱜᱮᱭᱟ᱾ ᱥᱟᱶᱛᱟ ᱟᱹᱨᱤ ᱨᱮᱦᱚᱸ, ᱢᱟᱹᱡᱷᱤ ᱟᱹᱨᱤ ᱨᱮ, ᱚᱸᱰᱮ ᱦᱚᱸ ᱡᱮᱢᱚᱱ ᱠᱚᱨᱛᱨᱤᱛᱛᱚ ᱨᱮᱱᱟᱜ ᱡᱟᱦᱟᱸ ᱠᱟᱛᱷᱟ ᱟᱨ ᱨᱟᱡᱽᱱᱤᱛᱤ ᱨᱮᱦᱚᱸ ᱡᱟᱦᱟᱸ ᱠᱚᱨᱛᱨᱤᱛᱛᱚ ᱨᱮᱱᱟᱜ ᱠᱟᱛᱷᱟ, ᱵᱟᱱᱟᱨ ᱡᱟᱭᱜᱟ ᱨᱮᱜᱮ ᱢᱮᱱᱟᱜᱼᱟ᱾ ᱛᱚ ᱢᱟᱹᱡᱷᱤ ᱟᱹᱨᱤ ᱨᱮᱫᱚ, ᱱᱚᱣᱟ ᱢᱟᱹᱡᱷᱤ ᱟᱹᱨᱤ ᱫᱚ ᱠᱷᱮᱨᱣᱟᱞ ᱠᱚᱣᱟᱜ, ᱟᱥᱚᱠᱟᱭᱛᱮ ᱥᱟᱱᱛᱟᱲ ᱠᱚᱣᱟᱜ ᱱᱮᱛᱟᱨ ᱦᱚᱸ ᱢᱮᱱᱟᱜᱼᱟ᱾ ᱛᱚ ᱚᱱᱟ ᱢᱟᱹᱡᱷᱤ ᱟᱹᱨᱤ ᱨᱮ ᱡᱟᱦᱟᱸ ᱚᱛᱷᱚᱨᱤᱴᱤ, ᱚᱱᱟ ᱫᱚ ᱟᱵᱚᱨᱮᱱ ᱦᱚᱲ ᱜᱮ ᱚᱱᱟ ᱚᱛᱷᱚᱨᱤᱴᱤ ᱫᱚᱠᱚ ᱯᱨᱚᱭᱳᱜᱽ ᱫᱟᱲᱮᱭᱟᱜᱼᱟ᱾ ᱟᱨ ᱨᱟᱡᱽᱱᱤᱛᱤ ᱫᱚ ᱚᱱᱟ ᱫᱤᱥᱚᱢ ᱨᱮ ᱥᱟᱱᱟᱢ ᱠᱚ ᱟᱛᱮ, ᱡᱷᱚᱛᱚ ᱡᱟᱹᱛᱤ ᱟᱛᱮ ᱜᱮ ᱠᱚᱫᱚ ᱠᱚ ᱢᱮᱱᱟᱜᱼᱟ, ᱦᱚᱲ, ᱫᱤᱠᱩ, ᱡᱷᱚᱛᱚ ᱟᱛᱮ ᱜᱮ᱾ ᱛᱚ ᱚᱱᱟ ᱨᱟᱡᱽᱱᱤᱛᱤ ᱨᱮ ᱡᱟᱦᱟᱸᱭ ᱠᱚ ᱠᱚᱨᱛᱨᱤᱛᱛᱚᱭᱟ, ᱩᱱᱠᱩ ᱫᱚ ᱡᱷᱚᱛᱚ ᱦᱚᱲ ᱪᱮᱛᱟᱱ ᱨᱮᱠᱚ ᱠᱚᱨᱛᱨᱤᱛᱛᱚᱭᱟ᱾ ᱟᱫᱚ ᱚᱱᱟ ᱡᱟᱦᱟᱸ ᱩᱱᱠᱩ ᱠᱚ ᱠᱚᱨᱛᱨᱤᱛᱛᱚᱭᱟ, ᱚᱱᱟ ᱠᱚᱨᱛᱨᱤᱛᱛᱚ ᱫᱚ ᱟᱵᱚ ᱫᱚ ᱠᱷᱮᱨᱣᱟᱞ ᱠᱚᱫᱚ ᱥᱚᱢᱟᱡᱽ ᱨᱮᱱ ᱮᱴᱟᱜ ᱦᱚᱲ ᱠᱟᱱᱟ ᱵᱚᱱ᱾ ᱚᱠᱟ ᱚᱠᱟ ᱥᱚᱢᱚᱭ ᱪᱚ ᱚᱱᱟ ᱠᱚᱨᱛᱨᱤᱛᱛᱚ ᱫᱚ, ᱢᱟᱱᱮ ᱨᱟᱡᱽᱟᱹᱨᱤ ᱠᱚᱨᱛᱨᱤᱛᱛᱚ ᱫᱚ ᱟᱵᱚᱣᱟᱜ ᱡᱟᱦᱟᱸ ᱱᱟᱯᱟᱭ, ᱵᱷᱟᱞᱮ, ᱵᱳᱜᱮ, ᱱᱚᱣᱟ ᱪᱮᱛᱟᱱ ᱨᱮ ᱵᱟᱹᱲᱤᱡ ᱚᱨᱥᱚᱝ ᱮ ᱟᱹᱜᱩ ᱫᱟᱲᱮᱭᱟᱜᱼᱟ᱾ ᱟᱫᱚ ᱚᱱᱟ ᱫᱚ ᱚᱠᱟ ᱞᱮᱠᱟ ᱵᱷᱟᱵᱛᱮ ᱟᱹᱜᱩ ᱫᱟᱲᱮᱭᱟᱜᱼᱟ, ᱚᱱᱟᱴᱟᱜ ᱠᱟᱹᱴᱤᱡ ᱞᱟᱹᱭᱟᱜ ᱠᱷᱟᱱ ᱵᱤᱱ ᱱᱟᱯᱟᱭ ᱠᱚᱜᱼᱟ᱾ ᱚᱱᱟ ᱫᱚ ᱱᱚᱝᱠᱟ ᱠᱟᱱᱟ, ᱟᱵᱚᱨᱮᱱ ᱡᱟᱦᱟᱸ ᱥᱟᱶᱛᱟ ᱨᱮᱱ ᱦᱚᱲ, ᱱᱩᱠᱩ ᱦᱚᱭᱛᱳ ᱢᱤᱫᱴᱟᱝ ᱟᱹᱭᱫᱟᱹᱨ ᱠᱚ ᱠᱷᱚᱡᱚᱜ ᱠᱟᱱᱟ᱾ ᱨᱟᱡᱽᱱᱤᱛᱤ ᱨᱮ ᱡᱟᱦᱟᱸᱭ ᱠᱚ ᱠᱚᱨᱛᱨᱤᱛᱛᱚᱭᱮᱫᱟᱭ, ᱩᱱᱤ, ᱩᱱᱠᱩ ᱦᱚᱭᱛᱳ ᱠᱚ, ᱚᱱᱟ ᱟᱠᱚ ᱜᱟᱶᱛᱟ ᱨᱮᱱ ᱦᱚᱲ ᱥᱮ ᱟᱠᱚ ᱥᱚᱢᱟᱡᱽ ᱨᱮᱱ ᱦᱚᱲ ᱚᱱᱟ ᱮᱢᱚᱜ ᱵᱟᱠᱚ ᱠᱷᱚᱡᱚᱜ ᱠᱟᱱᱟ᱾ ᱛᱚ ᱩᱱᱠᱩ ᱡᱚᱠᱷᱚᱱ ᱟᱠᱚᱣᱟᱜ ᱫᱟᱲᱮ, ᱨᱟᱡᱽᱟᱹᱨᱤ ᱫᱟᱲᱮ ᱡᱳᱨᱛᱮ ᱚᱱᱟ ᱠᱚᱨᱛᱨᱤᱛᱛᱚ ᱟᱵᱚ ᱪᱮᱛᱟᱱ ᱨᱮᱠᱚ ᱪᱟᱯᱟᱣᱟ, ᱩᱱᱜᱮ ᱟᱵᱚᱣᱟᱜ ᱥᱚᱢᱟᱡᱽ ᱪᱮᱛᱟᱱ ᱨᱮ ᱥᱮ ᱟᱵᱚᱣᱟᱜ ᱥᱚᱢᱟᱡᱽ ᱯᱚᱠᱠᱷᱮ ᱫᱚ ᱚᱱᱟ ᱫᱚ ᱵᱟᱹᱲᱤᱡᱚᱜᱼᱟ᱾ ᱵᱟᱹᱲᱤᱡ ᱚᱨᱥᱚᱝ ᱯᱟᱲᱟᱜᱼᱟ᱾ ᱵᱟᱹᱲᱤᱡ ᱚᱨᱥᱚᱝ ᱯᱟᱲᱟᱜᱼᱟ᱾ ᱟᱪᱪᱷᱟ, ᱚᱸᱰᱮ ᱜᱚᱢᱠᱮ ᱟᱨ ᱢᱤᱫᱴᱟᱝ ᱮᱢ ᱞᱟᱹᱭ ᱤᱫᱤ, ᱡᱟᱦᱟᱸ ᱟᱵᱚ ᱢᱟᱹᱡᱷᱤ ᱟᱹᱨᱤ ᱨᱮᱱᱟᱜ ᱡᱟᱦᱟᱸ ᱠᱚᱨᱛᱨᱤᱛᱛᱚ, ᱟᱵᱚ ᱩᱱᱠᱩ ᱫᱚ ᱢᱟᱱᱮ ᱱᱤᱡᱮ ᱛᱮᱜᱮ ᱟᱠᱚᱣᱟᱜ ᱢᱤᱫᱴᱟᱝ ᱚᱱᱟ ᱯᱨᱚᱭᱳᱜᱽ ᱨᱮᱱᱟᱜ ᱠᱷᱚᱢᱚᱛᱟ ᱢᱮᱱᱟᱜ ᱛᱟᱠᱚᱣᱟ᱾ ᱦᱮᱸ᱾ ᱢᱟᱱᱮ ᱟᱵᱚ ᱢᱟᱹᱡᱷᱤ ᱟᱹᱨᱤ ᱨᱮ, ᱟᱫᱚ ᱚᱱᱟ ᱢᱟᱹᱡᱷᱤ ᱟᱹᱨᱤ ᱨᱮ ᱡᱟᱦᱟᱸ ᱞᱮᱠᱟ ᱱᱤᱡᱮ ᱛᱮ ᱯᱨᱚᱭᱳᱜᱽ ᱨᱮᱱᱟᱜ ᱠᱷᱚᱢᱚᱛᱟ ᱢᱮᱱᱟᱜ ᱛᱟᱠᱚᱣᱟ, ᱚᱱᱟ ᱫᱚ ᱚᱠᱟ ᱞᱮᱠᱟ? ᱚᱱᱟᱴᱟᱜ ᱠᱟᱹᱴᱤᱡ ᱮᱢ ᱞᱟᱹᱭ ᱯᱟᱥᱱᱟᱣ ᱦᱚᱴᱚ ᱠᱟᱜ ᱠᱷᱟᱱ ᱱᱟᱯᱟᱭ ᱠᱚᱜᱼᱟ ᱚᱱᱟᱴᱟᱜ᱾ ᱟᱵᱚ ᱠᱷᱮᱨᱣᱟᱞ ᱥᱮ ᱥᱟᱱᱛᱟᱲ ᱠᱚ, ᱟᱵᱚ ᱫᱚ ᱢᱟᱹᱡᱷᱤ ᱟᱹᱨᱤ ᱛᱮᱜᱮ ᱟᱵᱚ ᱫᱚᱵᱚᱱ ᱥᱟᱥᱚᱱᱚᱜᱼᱟ᱾ ᱱᱚᱣᱟ ᱥᱟᱥᱚᱱ ᱫᱚ ᱟᱹᱯᱱᱟᱹᱛ ᱥᱟᱥᱚᱱ ᱦᱚᱸᱵᱚᱱ ᱞᱟᱹᱭ ᱫᱟᱲᱮᱭᱟᱜᱼᱟ, ᱟᱵᱚᱣᱟᱜ ᱥᱚᱢᱟᱡᱽ ᱨᱮᱱᱟᱜ ᱥᱟᱭᱚᱛᱛᱚ ᱥᱟᱥᱚᱱ ᱦᱚᱸᱵᱚᱱ ᱞᱟᱹᱭ ᱫᱟᱲᱮᱭᱟᱜᱼᱟ᱾ ᱛᱚ ᱱᱚᱣᱟ ᱥᱟᱭᱚᱛᱛᱚ ᱥᱟᱥᱚᱱ ᱥᱮ ᱟᱹᱯᱱᱟᱹᱛ ᱥᱟᱥᱚᱱ, ᱱᱚᱣᱟ ᱫᱟᱨᱟᱭ ᱛᱮ ᱟᱵᱚᱣᱟᱜ ᱥᱚᱢᱟᱡᱽ ᱚᱠᱟ ᱞᱮᱠᱟᱛᱮ ᱵᱮᱥ ᱠᱚᱡ ᱛᱮ ᱪᱟᱞᱟᱜᱼᱟ, ᱟᱵᱚᱣᱟᱜ ᱥᱚᱢᱟᱡᱽ ᱨᱮ ᱡᱟᱦᱟᱸ ᱟᱸᱫᱷᱟ ᱯᱟᱹᱛᱭᱟᱹᱣ ᱠᱚ ᱡᱩᱫᱤ ᱢᱮᱱᱟᱜ ᱠᱷᱟᱱ, ᱚᱱᱟ ᱚᱠᱟ ᱞᱮᱠᱟ ᱛᱮᱵᱚᱱ ᱥᱟᱦᱟ ᱫᱟᱲᱮᱭᱟᱜᱼᱟ, ᱟᱵᱚᱣᱟᱜ ᱚᱞᱚᱜ ᱯᱟᱲᱦᱟᱣ ᱚᱠᱟ ᱞᱮᱠᱟᱛᱮ ᱵᱚᱱ ᱞᱟᱦᱟ ᱤᱫᱤᱭᱟ, ᱱᱚᱣᱟ ᱠᱚ ᱟᱵᱚ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱠᱚ ᱠᱟᱹᱢᱤ ᱡᱟᱛᱮ ᱵᱮᱥ ᱠᱚᱡ ᱛᱮ ᱡᱟᱦᱟᱸ ᱟᱵᱚ ᱵᱚᱱ ᱠᱟᱹᱢᱤ ᱫᱟᱲᱮᱭᱟᱜ ᱢᱟ, ᱚᱱᱟᱜᱮ ᱟᱵᱚᱣᱟᱜ ᱱᱚᱣᱟ ᱢᱟᱹᱡᱷᱤ ᱟᱹᱨᱤ ᱨᱮᱱᱟᱜ ᱠᱚᱨᱛᱨᱤᱛᱛᱚ ᱠᱟᱱᱟ᱾ ᱟᱪᱪᱷᱟ ᱜᱚᱢᱠᱮ, ᱟᱨ ᱱᱚᱰᱮ ᱢᱤᱫᱴᱟᱝ ᱠᱩᱠᱞᱤ ᱛᱟᱦᱮᱱ ᱠᱟᱱᱟ, ᱡᱟᱦᱟᱸ ᱚᱱᱮ ᱢᱟᱹᱡᱷᱤ ᱟᱹᱨᱤ ᱟᱨ ᱨᱟᱡᱽ ᱟᱹᱨᱤ ᱨᱮᱱᱟᱜ ᱡᱟᱦᱟᱸ ᱯᱷᱟᱨᱟᱠ ᱵᱮᱱ ᱞᱟᱹᱭ ᱠᱮᱫᱟ, ᱥᱮ ᱢᱤᱞ ᱡᱟᱦᱟᱸ ᱵᱮᱱ ᱞᱟᱹᱭ ᱠᱮᱫᱟ, ᱚᱱᱟ ᱵᱷᱤᱛᱨᱤ ᱡᱮ ᱦᱚᱸᱜᱼᱚᱭ ᱡᱮ ᱟᱵᱚ ᱢᱟᱹᱡᱷᱤ ᱟᱹᱨᱤ ᱨᱮᱱᱟᱜ ᱥᱤᱢᱟ ᱵᱚᱫᱽᱫᱷᱚᱛᱟ ᱛᱤᱱᱟᱹᱜ ᱴᱟ ᱛᱟᱵᱚᱱ, ᱚᱱᱟ ᱯᱚᱨᱮ ᱫᱚ ᱦᱩᱭᱩᱜ ᱠᱟᱱᱟ ᱨᱟᱡᱽ ᱟᱹᱨᱤ ᱨᱮᱱᱟᱜ ᱵᱟᱣᱩᱱᱰᱟᱨᱤ ᱯᱟᱲᱟᱜ ᱠᱟᱱᱟ, ᱥᱮ ᱚᱱᱟ ᱨᱮᱱᱟᱜ ᱥᱤᱢᱟ ᱵᱚᱫᱽᱫᱷᱚᱛᱟ ᱯᱟᱲᱟᱜ ᱠᱟᱱᱟ, ᱚᱱᱟᱴᱟᱜ ᱠᱟᱹᱴᱤᱡ ᱵᱮᱱ ᱞᱟᱹᱭ ᱯᱟᱥᱱᱟᱣ ᱞᱮᱠᱷᱟᱱ ᱵᱷᱟᱜᱮ ᱠᱚᱜᱼᱟ᱾ ᱡᱚᱦᱟᱨ ᱜᱮ᱾ ᱟᱵᱚᱣᱟᱜ ᱢᱟᱹᱡᱷᱤ ᱟᱹᱨᱤ, ᱱᱚᱣᱟ ᱫᱚ ᱟᱵᱚᱣᱟᱜ ᱥᱮᱨᱣᱟ, ᱵᱚᱸᱜᱟ ᱵᱩᱨᱩ, ᱞᱟᱭᱼᱞᱟᱠᱪᱟᱨ, ᱟᱹᱨᱤᱪᱟᱹᱞᱤ ᱠᱷᱚᱱ ᱡᱟᱦᱮᱨ, ᱫᱷᱚᱨᱚᱢ, ᱱᱮᱜᱼᱮ ᱱᱤᱭᱟᱹ ᱠᱚ ᱢᱩᱫᱽᱨᱮ ᱡᱚᱠᱷᱚᱱ ᱵᱚᱱ ᱠᱟᱹᱢᱤᱭᱟ, ᱩᱱᱫᱚ ᱟᱵᱚᱣᱟᱜ ᱡᱟᱦᱟᱸ ᱢᱟᱹᱡᱷᱤ ᱟᱹᱨᱤ, ᱚᱱᱟ ᱛᱮᱜᱮ ᱦᱩᱭ ᱥᱟᱹᱛᱚᱜᱼᱟ᱾ ᱢᱟᱱᱮ ᱢᱤᱫ ᱠᱟᱛᱷᱟ ᱛᱮ ᱞᱟᱹᱭ ᱞᱮᱠᱷᱟᱱ ᱡᱮ ᱡᱟᱱᱟᱢ ᱠᱷᱚᱱᱟᱜ ᱜᱩᱡᱩᱜ ᱦᱟᱹᱵᱤᱡ ᱡᱟᱦᱟᱸ ᱛᱤᱱᱟᱹᱜ ᱜᱟᱱ ᱟᱵᱚ ᱥᱟᱶᱛᱟ ᱨᱮ ᱠᱟᱹᱢᱤ ᱦᱮᱱᱟᱜ ᱛᱟᱵᱚᱱᱟ, ᱱᱚᱣᱟ ᱠᱟᱹᱢᱤ ᱠᱚ ᱡᱟᱦᱟᱸ ᱵᱚᱱ ᱠᱚᱨᱟᱣ ᱮᱫᱟ ᱟᱹᱛᱩ ᱢᱚᱬᱮ ᱦᱚᱲ ᱠᱚ ᱟᱛᱮ, ᱱᱚᱣᱟ ᱫᱚ ᱱᱟᱜ ᱢᱟᱹᱡᱷᱤ ᱟᱹᱨᱤ ᱨᱮ ᱢᱟᱹᱡᱷᱤ ᱟᱹᱨᱤ ᱨᱮ ᱯᱟᱲᱟᱜ ᱠᱟᱱᱟ᱾ ᱟᱪᱪᱷᱟ, ᱟᱪᱪᱷᱟ᱾ ᱢᱟᱹᱡᱷᱤ ᱟᱹᱨᱤ ᱛᱮᱫᱚ ᱟᱵᱚᱣᱟᱜ ᱥᱟᱶᱛᱟ ᱵᱷᱤᱛᱤᱨ ᱨᱮᱱᱟᱜ ᱡᱟᱦᱟᱸ ᱟᱹᱭᱫᱟᱹᱨ ᱠᱚ, ᱚᱱᱟ ᱠᱚᱜᱮ ᱵᱚᱱ ᱧᱟᱢ ᱫᱟᱲᱮᱭᱟᱜᱼᱟ᱾ ᱚᱱᱟ ᱢᱟᱧ ᱞᱟᱹᱭ ᱠᱮᱫ ᱛᱟᱵᱚᱱᱟ᱾ ᱱᱤᱛᱚᱜ ᱫᱚ ᱥᱟᱝᱵᱤᱫᱷᱟᱱᱤᱠ ᱚᱫᱷᱤᱠᱟᱨ, ᱱᱚᱣᱟ ᱵᱷᱟᱨᱚᱛ ᱵᱚᱨᱥᱚ ᱫᱚ ᱥᱚᱝᱵᱤᱫᱷᱟᱱ ᱫᱟᱨᱟᱭ ᱛᱮ ᱥᱟᱥᱚᱱᱚᱜ ᱠᱟᱱᱟ᱾ ᱛᱚ ᱥᱚᱝᱵᱤᱫᱷᱟᱱ ᱨᱮ ᱟᱵᱚ ᱞᱟᱹᱜᱤᱫ ᱟᱹᱰᱤ ᱟᱢᱫᱟ ᱟᱹᱭᱫᱟᱹᱨ ᱢᱮᱱᱟᱜᱼᱟ, ᱡᱮᱢᱚᱱ ᱥᱮᱪᱮᱫ ᱨᱮᱱᱟᱜ ᱟᱹᱭᱫᱟᱹᱨ, ᱪᱟᱹᱠᱨᱤ ᱵᱟᱹᱠᱨᱤ ᱨᱮᱱᱟᱜ ᱟᱹᱭᱫᱟᱹᱨ, ᱵᱷᱳᱴ ᱨᱮ ᱛᱤᱸᱜᱩ ᱨᱮᱱᱟᱜ ᱟᱹᱭᱫᱟᱹᱨ᱾ ᱱᱚᱣᱟ ᱠᱚ ᱟᱹᱭᱫᱟᱹᱨ ᱧᱟᱢ ᱞᱟᱹᱜᱤᱫ ᱛᱮᱠᱷᱟᱱ ᱫᱚ ᱟᱵᱚ ᱨᱟᱡᱽᱟᱹᱨᱤ ᱛᱮ ᱪᱟᱞᱟᱣ ᱛᱮᱜᱮ ᱦᱩᱭ ᱟᱵᱚᱱᱟ᱾ ᱨᱟᱡᱽᱟᱹᱨᱤ ᱨᱮᱜᱮ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ, ᱱᱚᱰᱮ ᱜᱮ ᱟᱹᱭᱫᱟᱹᱨ ᱫᱚ ᱦᱟᱹᱴᱤᱧᱚᱜᱼᱟ, ᱡᱳᱲᱳ ᱦᱚᱸ ᱦᱟᱹᱴᱤᱧᱚᱜᱼᱟ᱾ ᱛᱚ ᱚᱸᱰᱮ ᱡᱩᱫᱤ ᱟᱵᱚ ᱵᱟᱵᱚᱱ ᱥᱮᱴᱮᱨ ᱫᱟᱲᱮᱭᱟᱜᱼᱟ, ᱛᱟᱦᱚᱞᱮ ᱟᱵᱚ ᱞᱟᱹᱜᱤᱫ ᱫᱚ ᱡᱳᱲᱳ ᱥᱮ ᱟᱹᱭᱫᱟᱹᱨ ᱚᱦᱚᱵᱚᱱ ᱟᱹᱫᱟᱹᱭ ᱫᱟᱲᱮ ᱠᱮᱭᱟ᱾ ᱟᱫᱚ ᱱᱤᱛᱚᱜ ᱫᱚ ᱠᱩᱠᱞᱤ ᱦᱩᱭᱩᱜ ᱠᱟᱱᱟ, ᱱᱚᱣᱟ ᱥᱟᱶᱛᱟ ᱟᱹᱨᱤ ᱥᱮ ᱢᱟᱹᱡᱷᱤ ᱟᱹᱨᱤ ᱟᱨ ᱥᱟᱝᱵᱤᱫᱷᱟᱱᱤᱠ ᱟᱹᱭᱫᱟᱹᱨ, ᱱᱚᱣᱟ ᱠᱚ ᱧᱟᱢ ᱞᱟᱹᱜᱤᱫ ᱛᱮ ᱟᱵᱚ ᱪᱮᱫ ᱪᱤᱠᱟᱹ ᱦᱩᱭ ᱟᱵᱚᱱᱟ? ᱱᱚᱰᱮ ᱡᱚᱛᱚ ᱴᱷᱮᱱ ᱜᱮ ᱱᱮᱦᱚᱨ ᱛᱟᱦᱮᱱ ᱠᱟᱱᱟ ᱥᱮ ᱫᱤᱥᱟᱹ ᱫᱚᱦᱚ ᱛᱟᱦᱮᱱ ᱠᱟᱱᱟ ᱡᱮ ᱥᱟᱶᱛᱟ ᱟᱹᱨᱤ ᱡᱟᱦᱟᱸ ᱢᱮᱱᱟᱜ ᱟᱱ ᱛᱟᱵᱚᱱᱟ, ᱚᱱᱟ ᱵᱟᱝ ᱛᱟᱨᱟᱞ ᱵᱟᱥᱟᱞ ᱠᱟᱛᱮ ᱚᱠᱟ ᱞᱮᱠᱟᱛᱮ ᱟᱵᱚ ᱨᱟᱡᱽᱟᱹᱨᱤ ᱨᱮᱵᱚᱱ ᱥᱮᱴᱮᱨ ᱫᱟᱲᱮᱭᱟᱜᱼᱟ, ᱚᱱᱟ ᱨᱮᱱᱟᱜ ᱯᱟᱱᱛᱷᱟ ᱟᱵᱚ ᱫᱚᱲᱦᱟ ᱠᱟᱨᱛᱮ ᱯᱟᱸᱡᱟ ᱦᱩᱭᱩᱜ ᱛᱟᱵᱚᱱᱟ, ᱱᱟᱣᱟ ᱠᱟᱨᱛᱮ ᱯᱟᱸᱡᱟ ᱦᱩᱭᱩᱜ ᱛᱟᱵᱚᱱᱟ᱾ ᱛᱚᱵᱮᱭᱮᱱᱟ ᱜᱮ ᱟᱵᱚ ᱟᱵᱚᱣᱟᱜ ᱥᱟᱶᱛᱟ ᱟᱹᱨᱤ ᱥᱟᱶ ᱥᱟᱶᱛᱮ ᱨᱟᱡᱽᱟᱹᱨᱤ ᱨᱮᱱᱟᱜ ᱡᱟᱦᱟᱸ ᱟᱹᱭᱫᱟᱹᱨ, ᱚᱱᱟ ᱟᱵᱚ ᱵᱚᱱ ᱧᱟᱢ ᱫᱟᱲᱮᱭᱟᱜᱼᱟ᱾